ᱠᱟᱹᱱᱩᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ, ᱯᱮᱥᱟ ᱠᱟᱹᱱᱩᱱ ᱡᱤᱛᱠᱟᱹᱨ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱡᱤᱛᱠᱟᱹᱨ, ᱠᱟᱹᱱᱩᱱ ᱡᱤᱛᱠᱟᱹᱨ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱦᱤᱛᱞᱟᱹᱭ ᱜᱨᱟᱢ ᱥᱚᱵᱷᱟ, ᱦᱤᱛᱞᱟᱹᱭ᱾ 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 ᱦᱤᱛᱞᱟᱹᱭ ᱢᱟᱹᱡᱷᱤ ᱯᱟᱨᱜᱟᱱᱟ, ᱦᱤᱛᱞᱟᱹᱭ᱾ ᱦᱤᱛᱞᱟᱹᱭ ᱢᱟᱹᱡᱷᱤ ᱯᱟᱨᱜᱟᱱᱟ, ᱦᱤᱛᱞᱟᱹᱭ᱾ ᱦᱤᱛᱞᱟᱹᱭ ᱢᱟᱹᱡᱷᱤ ᱯᱟᱨᱜᱟᱱᱟ, ᱦᱤᱛᱞᱟᱹᱭ᱾ ᱦᱤᱛᱞᱟᱹᱭ ᱢᱟᱹᱡᱷᱤ ᱯᱟᱨᱜᱟᱱᱟ, ᱦᱤᱛᱞᱟᱹᱭ᱾ ᱡᱟᱭ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱡᱟᱭ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱡᱟᱭ ᱫᱤᱱ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱡᱟᱭ ᱫᱤᱱ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱡᱟᱭ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱡᱟᱭ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, ᱡᱟᱭ ᱫᱤᱱ᱾ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱫᱚ ᱜᱚᱢᱠᱮ ᱠᱚ, ᱜᱟᱶᱞᱟ ᱠᱚ ᱞᱟᱹᱜᱤᱫ ᱥᱟᱱᱟᱢ ᱠᱚᱣᱟᱜ ᱫᱮᱥᱮ ᱦᱤᱥᱤ ᱡᱩᱢᱱᱤ ᱡᱚᱵᱚᱨ ᱫᱮ ᱟᱠᱷᱲᱟ ᱦᱤᱫᱟᱱᱤ ᱫᱩᱞᱟᱹᱭ ᱩᱲᱤ ᱜᱮ ᱟᱠᱷᱲᱟ ᱦᱤᱫᱟᱱᱤ ᱫᱩᱞᱟᱹᱭ ᱩᱲᱤ ᱜᱮ᱾ ᱫᱤᱥᱚᱢ ᱞᱟᱹᱜᱤᱫ ᱛᱮ, ᱚᱛ ᱦᱟᱥᱟ ᱞᱟᱹᱜᱤᱫ ᱛᱮ ᱟᱨ ᱥᱟᱱᱟᱢᱟᱜ ᱦᱚᱠ ᱟᱹᱭᱫᱟᱹᱨᱤ ᱞᱟᱹᱜᱤᱫ ᱛᱮ ᱤᱝᱨᱮᱡᱽ ᱠᱚ ᱜᱚᱵᱚᱞ ᱠᱷᱚᱱ ᱫᱩᱜ ᱫᱟᱨᱟᱢ ᱞᱟᱹᱜᱤᱫ ᱛᱮ ᱡᱟᱦᱟᱸᱭ ᱵᱤᱨ ᱵᱟᱱᱴᱟ ᱠᱚ ᱞᱟᱹᱲᱦᱟᱹᱭ ᱠᱟᱛᱮ ᱡᱤᱣᱤ ᱠᱚ ᱟᱞᱟᱭ ᱟᱠᱟᱫ ᱟᱨ ᱡᱤᱣᱤ ᱮᱢ ᱪᱟᱞ ᱠᱟᱛᱮ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱠᱚ ᱮᱢᱟ ᱟᱠᱟᱫ ᱵᱚᱱ, ᱩᱱᱠᱩ ᱠᱚᱦᱚᱸ ᱵᱟᱦᱟ ᱢᱟᱞᱟ ᱪᱟᱲᱦᱟᱣ ᱠᱟᱛᱮ ᱵᱚᱱ ᱥᱟᱹᱜᱩᱱ ᱠᱚᱣᱟ᱾ ᱚᱱᱟᱛᱮ ᱯᱳᱭᱞᱳ ᱟᱵᱚ ᱱᱟᱜᱟᱢ ᱨᱮᱵᱚᱱ ᱵᱟᱲᱟᱭᱟ, ᱵᱷᱟᱨᱚᱛ ᱫᱤᱥᱚᱢ ᱨᱮᱱᱟᱜ ᱞᱟᱹᱲᱦᱟᱹᱭ ᱨᱮ ᱵᱟᱵᱟ ᱛᱤᱞᱠᱟᱹ ᱢᱟᱹᱡᱷᱤ, ᱩᱱᱤ ᱦᱚᱸ ᱡᱟᱦᱟᱸ ᱜᱚᱨᱟᱢ ᱨᱤᱱᱤᱡ ᱢᱟᱹᱡᱷᱤ ᱜᱮ ᱛᱟᱦᱮᱸ ᱠᱟᱱᱟᱭ, ᱩᱱᱤ ᱯᱩᱭᱞᱩ ᱞᱟᱹᱲᱦᱟᱹᱭ ᱮᱦᱚᱵ ᱞᱮᱜᱼᱟ᱾ ᱚᱱᱟᱛᱮ ᱵᱟᱵᱟ ᱛᱤᱞᱠᱟᱹ ᱢᱟᱹᱡᱷᱤ ᱴᱷᱮᱱ ᱵᱟᱦᱟ ᱢᱟᱞᱟ ᱨᱮ ᱟᱨᱟᱣ ᱞᱟᱹᱜᱤᱫ ᱤᱧ ᱱᱮᱦᱚᱨ ᱠᱤᱱᱟ ᱟᱵᱚᱭᱤᱡ ᱛᱚᱨᱚᱯ ᱯᱟᱨᱜᱟᱱᱟ ᱵᱟᱵᱟ ᱠᱩᱱᱟᱹᱨᱟᱢ ᱴᱩᱰᱩ ᱜᱚᱢᱠᱮ ᱛᱟᱹᱠᱤᱱ ᱵᱟᱵᱟ ᱛᱤᱞᱠᱟᱹ ᱢᱟᱹᱡᱷᱤᱭᱟᱜ ᱦᱚᱴᱚᱜ ᱨᱮ ᱵᱟᱦᱟ ᱢᱟᱞᱟ ᱠᱤᱱ ᱟᱨᱟᱣᱟ᱾ ᱤᱱᱟᱹ ᱛᱟᱭᱚᱢ ᱵᱟᱵᱟ ᱛᱤᱞᱠᱟᱹ ᱢᱟᱹᱡᱷᱤ ᱞᱟᱹᱲᱦᱟᱹᱭ ᱯᱚᱨ ᱱᱚᱣᱟ ᱵᱷᱟᱨᱚᱛ ᱫᱤᱥᱚᱢ ᱨᱮ ᱨᱤᱱ ᱦᱚᱲ ᱠᱚ ᱨᱮᱸᱡᱮᱫᱚᱜ ᱠᱟᱱ, ᱨᱚᱰᱚᱡᱚᱜ ᱠᱟᱱ ᱟᱨ ᱠᱚ ᱠᱚᱪᱞᱚᱱᱚᱜ ᱠᱟᱱ ᱠᱷᱟᱹᱛᱤᱨ ᱩᱱᱠᱩᱣᱟᱜ ᱦᱩᱞ ᱫᱟᱨᱟᱢ ᱞᱟᱹᱜᱤᱫ ᱛᱮ ᱟᱵᱚᱨᱤᱱ ᱩᱱᱠᱩ ᱛᱤᱞᱠᱟᱹ ᱢᱟᱹᱡᱷᱤ ᱵᱚᱝᱥᱚ ᱨᱤᱱ ᱜᱮ ᱵᱟᱝ ᱫᱚ ᱦᱚᱱ ᱠᱚ, ᱦᱚᱯᱚᱱ ᱠᱚ ᱠᱤ ᱜᱚᱲᱚᱢ ᱠᱚᱲᱟ ᱠᱚᱜᱮ ᱥᱤᱫᱩ ᱟᱨ ᱠᱟᱹᱱᱦᱩ ᱛᱤᱠᱤᱱ ᱱᱚᱣᱟ ᱫᱤᱥᱚᱢ ᱨᱮ ᱦᱩᱞ ᱠᱤᱱ ᱟᱸᱫᱳᱲ ᱞᱮᱫᱼᱟ᱾ ᱚᱱᱟᱛᱮ ᱥᱤᱫᱩ ᱠᱟᱹᱱᱦᱩ ᱛᱤᱠᱤᱱ ᱵᱟᱦᱟ ᱢᱟᱞᱟ ᱟᱨᱟᱣ ᱠᱟᱛᱮ ᱵᱚᱱ ᱥᱟᱨᱦᱟᱣ ᱠᱤᱱᱟ᱾ ᱚᱱᱟ ᱞᱟᱹᱜᱤᱫ ᱤᱧ ᱱᱮᱦᱚᱨ ᱟᱹᱠᱤᱱᱟ ᱟᱵᱚ ᱱᱚᱣᱟ ᱫᱷᱚᱞᱵᱷᱩᱢᱜᱚᱲ ᱢᱩᱞᱩᱠ ᱨᱤᱱ ᱜᱮ ᱯᱟᱨᱜᱟᱱᱟ ᱵᱟᱵᱟ ᱥᱟᱝᱠᱷᱚ ᱦᱟᱸᱥᱫᱟ ᱛᱤᱠᱤᱱ, ᱩᱱᱠᱤᱱ ᱥᱤᱫᱩ ᱠᱟᱹᱱᱦᱩ ᱛᱤᱠᱤᱱ ᱵᱟᱦᱟ ᱢᱟᱞᱟ ᱠᱤᱱ ᱟᱨᱟᱣ ᱟᱹᱠᱤᱱᱟ᱾ ᱤᱱᱟᱹ ᱛᱟᱭᱚᱢ ᱱᱩᱠᱩᱣᱟᱜ ᱟᱱᱫᱳᱞᱚᱱ ᱠᱟᱛᱮ ᱨᱮᱦᱚᱸ ᱤᱝᱨᱮᱡᱽ ᱥᱚᱨᱠᱟᱨ ᱵᱷᱟᱨᱚᱛ ᱫᱤᱥᱚᱢ ᱵᱟᱠᱚ ᱵᱟᱹᱜᱤᱭᱟᱫᱟ᱾ ᱟᱨ ᱩᱱᱠᱩ ᱫᱚ ᱟᱵᱚ ᱪᱮᱛᱟᱱ ᱨᱮ ᱟᱹᱰᱤ ᱨᱚᱠᱚᱢ ᱱᱟᱦᱟᱪᱟᱨ, ᱚᱛᱛᱟᱪᱟᱨ ᱠᱚ ᱮᱦᱚᱵ ᱠᱮᱜᱼᱟ᱾ ᱥᱤᱫᱩ ᱠᱟᱹᱱᱦᱩ ᱛᱟᱭᱚᱢ ᱟᱵᱚ ᱱᱚᱣᱟ ᱨᱟᱸᱪᱤ ᱡᱮᱞᱟ ᱨᱤᱱᱤᱡ ᱜᱮ ᱵᱤᱨ ᱵᱤᱨᱥᱟ ᱢᱩᱱᱰᱟ, ᱩᱱᱤ ᱦᱚᱸ ᱦᱩᱞ ᱟᱸᱫᱳᱲ ᱮ ᱮᱦᱚᱵ ᱞᱮᱜᱼᱟ᱾ ᱟᱨ ᱩᱱᱤ ᱦᱚᱸ ᱦᱩᱞ ᱟᱸᱫᱳᱲ ᱠᱟᱛᱮ ᱟᱵᱚ ᱠᱚ ᱫᱩᱜ ᱫᱟᱨᱟᱢ ᱠᱟᱛᱮ ᱟᱡ ᱫᱚ ᱡᱤᱣᱤᱭ ᱟᱞᱟᱣ ᱠᱮᱜᱼᱟ᱾ ᱚᱱᱟᱛᱮ ᱱᱩᱠᱤᱱ ᱦᱚᱸ ᱵᱟᱦᱟ ᱢᱟᱞᱟ ᱟᱨᱟᱣ ᱠᱟᱛᱮ ᱵᱚᱱ ᱥᱟᱨ ᱥᱟᱹᱜᱩᱱ ᱠᱤᱱᱟ᱾ ᱚᱱᱟ ᱞᱟᱹᱜᱤᱫ ᱤᱧ ᱱᱮᱦᱚᱨ ᱟᱹᱠᱤᱱᱟ ᱫᱚᱥᱚᱨᱚᱛᱷ ᱵᱟᱹᱵᱩ ᱛᱤᱠᱤᱱ ᱵᱤᱨᱥᱟ ᱢᱩᱱᱰᱟ ᱵᱟᱦᱟ ᱢᱟᱞᱟ ᱟᱨᱟᱣ ᱠᱟᱛᱮ ᱠᱤᱱ ᱥᱟᱹᱜᱩᱱ ᱥᱟᱨᱦᱟᱣᱮᱭᱟ᱾ ᱟᱹᱰᱤ ᱞᱟᱹᱲᱦᱟᱹᱭ ᱯᱚᱨᱮ ᱱᱩᱠᱩ ᱠᱚ ᱵᱤᱨ ᱵᱟᱱᱴᱟ ᱥᱟᱶᱛᱮ ᱟᱨᱚ ᱟᱹᱰᱤ ᱜᱟᱱ ᱠᱚ ᱛᱟᱦᱮᱸ ᱠᱟᱱᱟ᱾ ᱪᱟᱸᱫᱽ ᱵᱷᱟᱭᱨᱳ, ᱯᱷᱩᱞᱳ ᱡᱷᱟᱱᱳ, ᱰᱤᱵᱟᱹ ᱠᱤᱥᱩᱱ, ᱛᱟᱱᱟ ᱵᱷᱚᱜᱚᱛ, ᱟᱨᱦᱚᱸ ᱟᱹᱰᱤ ᱜᱟᱱ ᱞᱟᱹᱲᱦᱟᱹᱭ ᱠᱟᱛᱮ 1947 ᱥᱟᱞ ᱨᱮ ᱵᱷᱟᱨᱚᱛ ᱫᱤᱥᱚᱢ ᱫᱚᱠᱚ ᱥᱟᱹᱫᱷᱤᱱ ᱠᱮᱜᱼᱟ, ᱯᱷᱩᱨᱜᱟᱹᱞ ᱠᱮᱜᱼᱟ᱾ ᱯᱷᱩᱨᱜᱟᱹᱞ ᱮᱱ ᱠᱷᱟᱱ ᱜᱮ ᱵᱷᱟᱨᱚᱛ ᱫᱤᱥᱚᱢ ᱨᱮ ᱟᱹᱭᱫᱟᱹᱨᱤ ᱪᱟᱞᱟᱣ ᱞᱟᱹᱜᱤᱫ ᱥᱚᱨᱠᱟᱨ ᱠᱚᱫᱚ ᱥᱚᱝᱵᱤᱫᱷᱟᱱ ᱠᱚ ᱵᱮᱱᱟᱣ ᱠᱮᱜᱼᱟ᱾ ᱚᱱᱟ ᱥᱚᱝᱵᱤᱫᱷᱟᱱ ᱵᱮᱱᱟᱣ ᱨᱮ ᱟᱵᱚᱭᱤᱡ ᱜᱮ, ᱱᱚᱝᱠᱟᱱ ᱟᱵᱚ ᱞᱮᱠᱟᱱᱤᱡ ᱜᱮ, ᱟᱵᱚᱨᱤᱱ ᱜᱮ ᱩᱱᱤ ᱦᱚᱸ ᱵᱤᱨ ᱵᱤᱨᱟᱹᱫᱟᱹᱞᱤ ᱛᱟᱦᱮᱸ ᱠᱟᱱᱟᱭ᱾ 1950 ᱥᱟᱞ ᱨᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱫᱚ ᱛᱮᱭᱟᱨ ᱠᱟᱛᱮ ᱵᱮᱱᱟᱣ ᱞᱮᱫᱟᱭ ᱩᱱᱤᱜᱮ ᱵᱟᱵᱟ ᱟᱢᱵᱮᱫᱠᱚᱨ᱾ ᱩᱱᱤ ᱞᱟᱹᱜᱤᱫ ᱩᱱᱠᱤᱱ ᱦᱚᱸ ᱵᱟᱦᱟ ᱢᱟᱞᱟ ᱟᱨᱟᱣ ᱠᱟᱛᱮ ᱵᱚᱱ ᱥᱟᱨ ᱥᱟᱹᱜᱩᱱ ᱠᱤᱱᱟ᱾ ᱚᱱᱟ ᱞᱟᱹᱜᱤᱫ ᱤᱧ ᱱᱮᱦᱚᱨ ᱠᱤᱱᱟ, ᱯᱷᱟᱹᱜᱩ ᱵᱟᱹᱵᱩ ᱛᱟᱹᱠᱤᱱ ᱵᱟᱦᱟ ᱢᱟᱞᱟ ᱟᱨᱟᱣ ᱠᱟᱛᱮ ᱠᱤᱱ ᱥᱟᱹᱜᱩᱱ ᱥᱟᱨᱦᱟᱣ ᱠᱤᱱ᱾ ᱱᱚᱣᱟ ᱥᱚᱝᱵᱤᱫᱷᱟᱱ ᱫᱚ ᱛᱮᱭᱟᱨ ᱮᱱᱟ ᱵᱟᱵᱟ ᱟᱢᱵᱮᱫᱠᱚᱨᱟᱜ ᱠᱩᱨᱩᱢᱩᱴᱩ ᱛᱮ ᱮᱵᱚᱝ ᱵᱷᱟᱨᱚᱛ ᱫᱤᱥᱚᱢ ᱨᱤᱱ ᱟᱨᱦᱚᱸ ᱜᱚᱢᱠᱮ ᱠᱚ ᱦᱚᱛᱮ ᱛᱮ ᱥᱚᱝᱵᱤᱫᱷᱟᱱ ᱫᱚ ᱛᱮᱭᱟᱨ ᱮᱱᱟ᱾ ᱚᱱᱟ ᱥᱚᱝᱵᱤᱫᱷᱟᱱ ᱛᱮᱭᱟᱨ ᱚᱠᱛᱚ ᱨᱮ ᱵᱟᱵᱟ ᱟᱢᱵᱮᱫᱠᱚᱨᱟᱜ ᱟᱨ ᱵᱟᱝ ᱢᱚᱦᱟᱛᱢᱟ ᱜᱟᱱᱫᱷᱤᱭᱟᱜ ᱢᱤᱫᱴᱟᱝ ᱠᱩᱠᱢᱩ ᱛᱟᱦᱮᱸ ᱠᱟᱱᱟ᱾ ᱵᱷᱟᱨᱚᱛ ᱫᱤᱥᱚᱢ ᱫᱚ ᱥᱟᱹᱫᱷᱤᱱ ᱮᱱᱟ, ᱦᱚᱠ ᱟᱹᱭᱫᱟᱹᱨᱤ ᱠᱚ ᱱᱮᱛᱟ ᱫᱚᱠᱚ ᱧᱟᱢ ᱠᱮᱜᱼᱟ, ᱢᱚᱱᱛᱨᱤ ᱠᱚ ᱧᱟᱢ ᱠᱮᱜᱼᱟ, ᱜᱚᱢᱠᱮ ᱠᱚ ᱧᱟᱢ ᱠᱮᱜᱼᱟ, ᱥᱮᱬᱟ ᱥᱮᱬᱟ ᱠᱤᱥᱟᱹᱬ ᱦᱚᱲ ᱦᱚᱠ ᱟᱨ ᱟᱹᱭᱫᱟᱹᱨᱤ ᱠᱚ ᱧᱟᱢ ᱠᱮᱜᱼᱟ᱾ ᱤᱠᱷᱟᱹᱱ ᱟᱛᱳ ᱦᱚᱲ ᱫᱚ ᱦᱚᱠ ᱟᱹᱭᱫᱟᱹᱨᱤ ᱪᱮᱫ ᱦᱚᱸ ᱵᱟᱝ ᱠᱚ ᱧᱟᱢ ᱞᱮᱜᱼᱟ᱾ ᱚᱱᱟᱛᱮ ᱟᱛᱳ ᱦᱚᱲ ᱠᱚ ᱦᱚᱠ ᱟᱹᱭᱫᱟᱹᱨᱤ ᱠᱚ ᱧᱟᱢ ᱢᱟ, ᱚᱱᱟ ᱞᱟᱹᱜᱤᱫ ᱛᱮ ᱢᱚᱦᱟᱛᱢᱟ ᱜᱟᱱᱫᱷᱤ ᱫᱚ ᱢᱤᱫ ᱠᱟᱹᱱᱩᱱᱮ ᱚᱰᱚᱠ ᱞᱮᱜᱼᱟ᱾ ᱚᱱᱟ ᱠᱟᱹᱱᱩᱱ ᱫᱚ ᱩᱱ ᱫᱚᱠᱚ ᱢᱮᱛᱟᱜ ᱠᱟᱱ ᱛᱟᱦᱮᱸᱫ ᱜᱟᱸᱣ ᱜᱚᱱᱚᱨᱟᱡᱽ᱾ ᱟᱛᱳ ᱟᱛᱳ ᱨᱮ ᱟᱛᱳ ᱦᱚᱲᱟᱜ ᱛᱤᱨᱮ ᱡᱮᱢᱚᱱ ᱠᱟᱹᱱᱩᱱ ᱫᱚ ᱛᱟᱦᱮᱱ ᱢᱟ᱾ ᱚᱱᱟ ᱜᱟᱸᱣ ᱜᱚᱱᱚᱨᱟᱡᱽ ᱠᱟᱹᱱᱩᱱ ᱵᱮᱱᱟᱣ ᱨᱮ ᱵᱟᱵᱟ ᱟᱢᱵᱮᱫᱠᱚᱨᱟᱜ ᱟᱹᱰᱤ ᱢᱟᱨᱟᱝ ᱮᱱᱮᱢ ᱛᱟᱦᱮᱸ ᱠᱟᱱᱟ᱾ ᱚᱱᱟ ᱠᱟᱹᱱᱩᱱ ᱵᱷᱟᱨᱚᱛ ᱫᱤᱥᱚᱢ ᱨᱮ ᱵᱮᱱᱟᱣ ᱮᱱᱟ᱾ ᱟᱨ ᱱᱚᱜᱼᱚᱭ ᱛᱤᱱᱟᱹᱜ ᱜᱟᱱ ᱯᱤᱲᱦᱤ ᱪᱚᱝ, ᱛᱤᱱᱟᱹᱜ ᱜᱟᱱ ᱥᱮᱨᱢᱟ ᱪᱚᱝ, ᱚᱱᱟ ᱜᱟᱸᱣ ᱜᱚᱱᱚᱨᱟᱡᱽ ᱨᱮᱱᱟᱜ ᱠᱟᱛᱷᱟ ᱫᱚ, ᱢᱚᱦᱟᱛᱢᱟ ᱜᱟᱱᱫᱷᱤᱭᱟᱜ ᱠᱩᱠᱢᱩ ᱫᱚ ᱠᱩᱠᱢᱩ ᱨᱮᱜᱮ ᱛᱟᱦᱮᱸ ᱠᱟᱱᱟ, ᱵᱷᱟᱨᱚᱛ ᱫᱤᱥᱚᱢ ᱨᱮ ᱵᱟᱝ ᱡᱚᱣᱟᱣ ᱞᱮᱱᱟ᱾ ᱤᱠᱷᱟᱹᱱ ᱫᱤᱱ ᱫᱤᱱ ᱛᱮ ᱠᱚᱝᱜᱨᱮᱥ ᱥᱚᱨᱠᱟᱨ ᱫᱚ ᱢᱚᱦᱟᱛᱢᱟ ᱜᱟᱱᱫᱷᱤᱭᱟᱜ ᱱᱚᱣᱟ ᱠᱟᱹᱱᱩᱱ ᱪᱟᱹᱞᱩ ᱞᱟᱹᱜᱤᱫ ᱠᱩᱨᱩᱢᱩᱴᱩ ᱜᱮ ᱛᱟᱦᱮᱸ ᱠᱟᱱᱟᱭ᱾ ᱚᱱᱠᱟᱛᱮ ᱠᱚᱝᱜᱨᱮᱥ ᱨᱤᱱ ᱱᱮᱛᱟ ᱠᱚ, ᱜᱚᱢᱠᱮ ᱠᱚᱜᱮ 1994 ᱥᱟᱞ ᱨᱮ ᱢᱤᱫᱴᱟᱝ ᱠᱚᱢᱤᱴᱤ ᱠᱚ ᱵᱮᱱᱟᱣ ᱠᱮᱜᱼᱟ ᱟᱨ ᱜᱟᱸᱣ ᱜᱚᱱᱚᱨᱟᱡᱽ ᱪᱟᱹᱞᱩ ᱞᱟᱹᱜᱤᱫ, ᱵᱟᱦᱟᱞ ᱞᱟᱹᱜᱤᱫ ᱛᱮ ᱩᱱᱠᱩ ᱫᱚ ᱢᱤᱫᱴᱟᱝ ᱠᱚᱢᱤᱴᱤ ᱠᱚ ᱵᱮᱱᱟᱣ ᱠᱮᱜᱼᱟ᱾ ᱚᱱᱟ ᱠᱚᱢᱤᱴᱤ ᱫᱚ ᱨᱤᱱᱤᱡ ᱚᱫᱽᱫᱷᱚᱠᱥᱚ ᱫᱚᱭ ᱛᱟᱦᱮᱸ ᱠᱟᱱᱟ ᱫᱤᱞᱤᱯ ᱥᱤᱝ ᱵᱷᱩᱨᱤᱭᱟ᱾ ᱩᱱᱤ ᱫᱤᱞᱤᱯ ᱥᱤᱝ ᱵᱷᱩᱨᱤᱭᱟ ᱛᱮᱜᱮ, ᱧᱩᱛᱩᱢ ᱛᱮᱜᱮ ᱚᱱᱟ ᱫᱚ ᱵᱷᱩᱨᱤᱭᱟ ᱠᱚᱢᱤᱴᱤ ᱠᱚ ᱢᱮᱛᱟᱜᱼᱟ᱾ ᱚᱱᱟ ᱵᱷᱩᱨᱤᱭᱟ ᱠᱚᱢᱤᱴᱤ ᱥᱤᱯᱷᱟᱨᱤᱥ ᱯᱟᱨᱞᱟᱢᱮᱱᱴ ᱨᱮ ᱟᱹᱰᱤ ᱫᱷᱟᱣ ᱮᱢ ᱮᱱᱟ, ᱮᱢ ᱫᱚ ᱮᱢ ᱜᱮᱱᱟ᱾ ᱤᱠᱷᱟᱹᱨ ᱱᱮᱛᱟ ᱠᱚᱣᱟᱜ, ᱨᱟᱡᱽᱱᱤᱛᱤ ᱠᱚᱣᱟᱜ, ᱥᱚᱢᱟᱡᱽᱱᱤᱛᱤ ᱠᱚᱣᱟᱜ, ᱜᱚᱢᱠᱮ ᱠᱚᱣᱟᱜ ᱩᱛᱷᱚᱞ ᱯᱩᱛᱷᱚᱞ, ᱩᱞᱟᱹᱴ ᱯᱟᱞᱚᱴ ᱠᱷᱟᱹᱛᱤᱨ ᱛᱮ ᱚᱱᱟ ᱵᱟᱝ ᱪᱟᱹᱞᱩ ᱦᱚᱫ ᱞᱮᱱᱟ᱾ ᱵᱟᱝ ᱪᱟᱹᱞᱩ ᱦᱚᱫ ᱞᱮᱱᱠᱷᱟᱱ 1995 ᱥᱟᱞ ᱨᱮ ᱟᱵᱚᱨᱤᱱ ᱟᱹᱫᱤᱵᱟᱹᱥᱤ ᱜᱚᱢᱠᱮ ᱠᱚ, ᱥᱟᱶᱛᱟ ᱫᱩᱞᱟᱹᱲᱤᱭᱟᱹ ᱠᱚ, ᱫᱤᱥᱚᱢ ᱫᱩᱞᱟᱹᱲᱤᱭᱟᱹ ᱠᱚ ᱢᱤᱫ ᱠᱚᱢᱤᱴᱤ ᱠᱚ ᱵᱮᱱᱟᱣ ᱞᱮᱜᱼᱟ᱾ ᱚᱱᱟ ᱠᱚᱢᱤᱴᱤ ᱨᱮ 32ᱴᱤ ᱥᱟᱢᱟᱡᱤᱠ ᱥᱚᱝᱜᱚᱴᱷᱚᱱ, ᱨᱟᱡᱽᱱᱳᱭᱛᱤᱠ ᱥᱚᱝᱜᱚᱴᱷᱚᱱ ᱠᱚ ᱢᱮᱥᱟ ᱠᱟᱛᱮ ᱢᱤᱫ ᱥᱚᱝᱜᱚᱴᱷᱚᱱ ᱠᱚ ᱵᱮᱱᱟᱣ ᱞᱮᱜᱼᱟ, ᱚᱱᱟᱜᱮ ᱵᱷᱟᱨᱚᱛ ᱡᱚᱱᱚ ᱟᱱᱫᱳᱞᱚᱱ᱾ ᱚᱱᱟ ᱵᱷᱟᱨᱚᱛ ᱡᱚᱱᱚ ᱟᱱᱫᱳᱞᱚᱱ ᱨᱤᱱᱤᱡ ᱟᱹᱭᱩᱨᱤᱡ, ᱥᱩᱜ ᱛᱩᱜᱤᱡ, ᱫᱤᱥᱟᱹ ᱩᱫᱩᱜᱤᱡ ᱫᱚᱭ ᱛᱟᱦᱮᱸ ᱠᱟᱱᱟ ᱰᱟᱠᱛᱟᱨ ᱵᱤ ᱰᱤ ᱥᱚᱨᱢᱟ᱾ ᱩᱱᱤ ᱵᱤ ᱰᱤ ᱥᱚᱨᱢᱟ ᱦᱟᱜ ᱟᱹᱭᱩᱨ ᱥᱩᱛᱩᱜ ᱛᱮ ᱵᱷᱟᱨᱚᱛ ᱫᱤᱥᱚᱢ ᱨᱮ ᱜᱟᱶ ᱜᱚᱱᱚᱨᱟᱡᱽ ᱥᱮ ᱵᱷᱩᱨᱤᱭᱟᱹ ᱠᱚᱢᱤᱴᱤ ᱥᱤᱯᱷᱟᱨᱤᱥ ᱯᱟᱨᱞᱟᱢᱮᱱᱴ ᱨᱮ ᱞᱟᱹᱜᱩ ᱦᱚᱪᱚᱭ ᱞᱟᱹᱜᱤᱫ ᱟᱹᱰᱤ ᱨᱚᱠᱚᱢ ᱞᱟᱹᱲᱦᱟᱹᱭ ᱮᱦᱚᱵ ᱠᱮᱜᱼᱟ᱾ ᱟᱨ ᱚᱱᱟ ᱞᱟᱹᱲᱦᱟᱹᱭ ᱨᱮ ᱩᱱ ᱚᱠᱛᱚ ᱨᱮᱜᱮ ᱟᱵᱚᱨᱤᱱ ᱯᱩᱭᱞᱩ ᱱᱚᱣᱟ ᱠᱷᱚᱵᱚᱨ ᱫᱚᱭ ᱟᱹᱜᱩ ᱥᱮᱴᱮᱨᱟᱫ ᱵᱚ ᱛᱟᱦᱮᱸᱫ ᱟᱹᱞᱤᱧᱤᱡ ᱜᱮ ᱦᱩᱰᱤᱧ ᱵᱚᱭᱦᱟ ᱵᱷᱚᱨᱚᱛ ᱪᱚᱱᱫᱨᱚ ᱢᱩᱨᱢᱩ᱾ ᱩᱱᱤ ᱫᱚ ᱫᱤᱞᱞᱤ ᱥᱮᱱ ᱞᱮᱱᱟᱭ ᱟᱨ ᱩᱱᱤ ᱫᱚ ᱠᱟᱹᱢᱤ ᱛᱟᱭ ᱫᱚ ᱛᱟᱦᱮᱸ ᱠᱟᱱᱟ ᱵᱤᱥᱛᱟᱯᱤᱛ ᱥᱚᱝᱜᱚᱴᱷᱚᱱ ᱴᱷᱮᱱ᱾ ᱵᱤᱥᱛᱟᱯᱤᱛ ᱥᱚᱝᱜᱚᱴᱷᱚᱱ ᱨᱮ ᱡᱚᱠᱷᱚᱱᱮ ᱪᱟᱞᱟᱜᱼᱟ, ᱚᱸᱰᱮ ᱠᱚ ᱢᱮᱛᱟ ᱫᱮᱭᱟ, ᱵᱷᱩᱨᱤᱭᱟᱹ ᱠᱚᱢᱤᱴᱤ ᱥᱤᱯᱷᱟᱨᱤᱥ ᱪᱟᱹᱞᱩᱜᱼᱟ, ᱚᱱᱟ ᱞᱟᱹᱜᱤᱫ ᱛᱮ ᱢᱟᱹᱡᱷᱤ ᱠᱚ ᱯᱟᱨᱜᱟᱱᱟ ᱠᱚᱠᱚ ᱠᱷᱚᱡᱮᱫ ᱠᱚᱣᱟ᱾ ᱚᱸᱰᱮ ᱜᱮ ᱫᱤᱞᱤᱯ ᱥᱤᱝ ᱵᱷᱩᱨᱤᱭᱟ ᱟᱨ ᱵᱤ ᱰᱤ ᱥᱚᱨᱢᱟ ᱥᱟᱞᱟᱜ ᱧᱟᱯᱟᱢ ᱦᱩᱭᱮᱱ ᱛᱟᱭᱟ᱾ ᱚᱱᱟ ᱧᱟᱯᱟᱢ ᱨᱮᱜᱮ ᱩᱱᱤ ᱠᱚ ᱞᱟᱹᱭᱟᱫ ᱠᱚᱣᱟᱭ ᱡᱮ ᱢᱟᱹᱡᱷᱤ ᱠᱚ ᱯᱟᱨᱜᱟᱱᱟ ᱠᱚᱫᱚ ᱤᱧ ᱫᱟᱫᱟ ᱜᱮ ᱢᱟᱨᱟᱝ ᱫᱟᱫᱟ, ᱟᱨ ᱜᱷᱟᱴᱥᱤᱞᱟᱹ ᱫᱷᱟᱲ ᱫᱤᱥᱚᱢ ᱛᱚᱨᱚᱯ ᱯᱟᱨᱜᱟᱱᱟ ᱦᱚᱨᱮᱱᱫᱨᱚᱱᱟᱛᱷ ᱢᱩᱨᱢᱩ ᱱᱚᱣᱟ ᱞᱟᱹᱜᱤᱫ ᱠᱤᱱ ᱪᱷᱩᱴᱟᱹᱣ ᱟᱠᱟᱱᱟ᱾ ᱟᱨ ᱵᱷᱚᱨᱚᱛ ᱵᱟᱵᱩᱣᱟᱜ ᱠᱷᱚᱵᱚᱨ ᱟᱹᱜᱩ ᱠᱟᱛᱮ ᱱᱩᱠᱤᱱᱮ ᱞᱟᱹᱭᱟᱫ ᱠᱤᱱᱟ ᱟᱨ ᱚᱱᱟᱨᱮ ᱠᱚ ᱪᱷᱩᱴᱟᱹᱣ ᱮᱱᱟ᱾ ᱯᱩᱭᱞᱩ ᱩᱛᱟᱹᱨ ᱫᱚ ᱦᱚᱨᱮᱱᱫᱨᱚᱱᱟᱛᱷ ᱢᱩᱨᱢᱩ ᱫᱮᱥ ᱯᱟᱨᱜᱟᱱᱟ ᱟᱨ ᱢᱟᱨᱟᱝ ᱫᱟᱫᱟ ᱫᱤᱥᱟᱹ ᱩᱫᱩᱜ ᱞᱮᱠᱟᱛᱮ ᱛᱟᱦᱮᱸᱭᱮᱱᱟᱭ ᱵᱟᱥᱛᱟ ᱥᱚᱨᱮᱱ᱾ ᱟᱵᱚ ᱱᱚᱣᱟ ᱫᱷᱟᱲ ᱢᱩᱞᱩᱠ ᱨᱮᱫᱚ, ᱟᱨ ᱵᱷᱟᱨᱚᱛ ᱫᱤᱥᱚᱢ ᱨᱮᱫᱚ ᱟᱨᱚ ᱟᱹᱰᱤ ᱜᱟᱱ ᱠᱚ᱾ ᱱᱚᱣᱟ ᱨᱤᱱᱤᱡ ᱢᱩᱞ ᱟᱹᱭᱩᱨᱤᱡ ᱵᱤ ᱰᱤ ᱥᱚᱨᱢᱟ, ᱩᱱᱤ ᱥᱟᱶᱛᱮ ᱡᱩᱱᱟᱥ ᱞᱟᱠᱲᱟ, ᱞᱩᱥᱤ ᱫᱤᱫᱤ, ᱟᱨᱚ ᱟᱹᱰᱤ ᱜᱟᱱ ᱠᱚ, ᱡᱚᱛᱚ ᱦᱚᱲᱟᱜ ᱧᱩᱛᱩᱢ ᱤᱧ ᱦᱤᱲᱤᱧ ᱫᱷᱟᱨᱟ ᱠᱮᱜᱼᱟ᱾ ᱚᱱᱟ ᱥᱟᱶᱛᱮ ᱯᱚᱥᱪᱤᱢ ᱥᱤᱝᱵᱷᱩᱢ ᱠᱷᱚᱱ ᱫᱮᱵᱮᱱ ᱪᱟᱢᱯᱤᱭᱟ ᱟᱨ ᱨᱟᱸᱪᱤ ᱠᱷᱚᱱ ᱮ ᱠᱮ ᱫᱷᱚᱱ, ᱚᱱᱠᱟᱱ ᱚᱱᱠᱟᱱ ᱠᱚ ᱡᱚᱛᱚ ᱦᱚᱲᱟᱜ ᱠᱩᱨᱩᱢᱩᱴᱩ ᱛᱮ ᱱᱚᱣᱟ ᱯᱮᱥᱟ ᱠᱟᱹᱱᱩᱱ ᱪᱟᱹᱞᱩ ᱦᱚᱪᱚ ᱞᱟᱹᱜᱤᱫ 1995 ᱥᱟᱞ ᱨᱮ ᱟᱹᱰᱤ ᱨᱚᱠᱚᱢ ᱟᱱᱫᱳᱞᱚᱱ, ᱵᱚᱦᱲᱟᱜᱩᱲᱟᱹ ᱠᱷᱚᱱ ᱨᱟᱸᱪᱤ ᱥᱟᱭᱠᱮᱞ ᱡᱟᱛᱨᱟ, ᱵᱚᱦᱲᱟᱜᱩᱲᱟᱹ ᱠᱷᱚᱱ ᱨᱟᱸᱪᱤ ᱛᱟᱲᱟᱢ ᱛᱮ ᱪᱟᱞᱟᱣ, ᱨᱟᱸᱪᱤ ᱨᱮ ᱟᱱᱫᱳᱞᱚᱱ, ᱟᱨ ᱫᱤᱞᱞᱤ ᱨᱟᱡᱽ ᱫᱚᱨᱵᱟᱨ ᱨᱮ 11 ᱫᱤᱱ ᱞᱟᱹᱜᱤᱫ ᱵᱷᱩᱠ ᱦᱚᱨᱛᱟᱞ ᱠᱚ ᱫᱩᱲᱩᱵ ᱞᱮᱱᱟ 1995 ᱥᱟᱞ ᱨᱮ᱾ ᱟᱨ ᱚᱱᱟ ᱫᱩᱯᱩᱲᱩᱵ ᱨᱮ, ᱵᱷᱩᱠ ᱦᱚᱨᱛᱟᱞ ᱨᱮ ᱥᱚᱨᱠᱟᱨᱮ ᱢᱟᱱᱟᱣ ᱠᱮᱜᱼᱟ᱾ ᱟᱨ ᱥᱚᱨᱠᱟᱨ ᱢᱟᱱᱟᱣ ᱠᱟᱛᱮ ᱠᱮᱱᱫᱨᱚ ᱥᱚᱨᱠᱟᱨ ᱫᱚ 1996 24 ᱰᱤᱥᱮᱢᱵᱚᱨ ᱨᱮ ᱯᱮᱥᱟ ᱠᱟᱹᱱᱩᱱ ᱫᱚ ᱵᱷᱟᱨᱚᱛ ᱥᱚᱨᱠᱟᱨ ᱫᱚᱭ ᱞᱟᱹᱜᱩ ᱠᱮᱜᱼᱟ᱾ ᱵᱷᱟᱨᱚᱛ ᱥᱚᱨᱠᱟᱨᱮ ᱞᱟᱹᱜᱩ ᱠᱟᱫᱟ, ᱞᱟᱹᱜᱩ ᱨᱮᱜᱮ ᱛᱟᱦᱮᱸᱭᱮᱱᱟ, ᱚᱱᱟ ᱫᱚ ᱤᱱᱠᱟᱹ ᱟᱫᱚ ᱫᱚᱲᱚᱢ ᱛᱷᱤᱨ ᱨᱮᱜᱮ ᱛᱟᱦᱮᱸᱭᱮᱱᱟ᱾ ᱚᱱᱟ ᱨᱮᱱᱟᱜ ᱦᱚᱠ ᱟᱹᱭᱫᱟᱹᱨᱤ ᱨᱟᱡᱽᱡᱚ ᱥᱚᱨᱠᱟᱨ ᱠᱚᱫᱚ ᱚᱠᱚᱭ ᱦᱚᱸ ᱵᱟᱝ ᱠᱚ ᱞᱟᱹᱜᱩ ᱞᱮᱜᱼᱟ᱾ ᱪᱷᱚᱲᱮ ᱪᱷᱚᱲᱮ ᱠᱚ ᱞᱟᱹᱜᱩ ᱵᱟᱲᱟ ᱠᱟᱫᱟ᱾ ᱢᱟᱹᱡᱷᱤ ᱠᱚ ᱟᱛᱳ ᱨᱮᱱᱟᱜ ᱠᱟᱹᱢᱤ ᱞᱟᱹᱜᱤᱫ ᱩᱠᱩ ᱩᱠᱩᱛᱮ ᱠᱷᱟᱛᱟ ᱠᱚ ᱟᱹᱜᱩᱭᱟ ᱠᱚ, ᱥᱩᱦᱤ ᱤᱫᱤ ᱠᱚᱣᱟ, ᱦᱚᱪᱚ ᱠᱚᱣᱟ ᱠᱚ ᱟᱨ ᱠᱟᱹᱢᱤ ᱠᱚᱠᱚ ᱪᱟᱞᱟᱣᱮᱫ ᱛᱟᱦᱮᱸᱫ᱾ ᱡᱟᱭᱦᱳᱠ, ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱞᱮᱠᱟᱱ ᱫᱤᱱ ᱨᱮ ᱟᱵᱚ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ, ᱟᱹᱰᱤ ᱨᱟᱹᱥᱠᱟᱹ ᱜᱮ ᱦᱚᱞᱟ ᱢᱚᱱᱛᱨᱤ ᱢᱚᱱᱰᱚᱞ ᱨᱮ ᱯᱟᱥ ᱠᱟᱛᱮ ᱱᱚᱣᱟ ᱠᱟᱹᱱᱩᱱ ᱫᱚᱭ ᱞᱟᱹᱜᱩ ᱦᱚᱪᱚ ᱠᱮᱜᱼᱟ᱾ ᱚᱱᱟᱜᱮ ᱟᱹᱰᱤ ᱨᱟᱹᱥᱠᱟᱹ ᱨᱮᱱᱟᱜ ᱫᱤᱱ ᱠᱟᱱ ᱛᱟᱵᱚᱱᱟ᱾ ᱱᱚᱣᱟ ᱨᱮᱱᱟᱜ ᱮᱛᱚᱦᱚᱵ ᱱᱚᱞᱫᱚᱦᱟ ᱠᱷᱚᱱ ᱜᱮ ᱟᱵᱚᱭᱤᱡ ᱜᱮ ᱢᱟᱨᱟᱝ ᱫᱟᱫᱟ, ᱟᱵᱚᱭᱤᱡ ᱜᱮ ᱦᱚᱯᱚᱱ, ᱟᱵᱚᱭᱤᱡ ᱜᱮ ᱵᱚᱭᱦᱟ ᱟᱨ ᱢᱟᱨᱟᱝ ᱦᱤᱞᱤ, ᱟᱹᱠᱤᱱ ᱜᱮ ᱛᱤᱨᱤ ᱯᱩᱨᱩᱥ ᱫᱤᱥᱚᱢ ᱫᱤᱥᱚᱢ ᱠᱤᱱ ᱫᱟᱬᱟ ᱞᱟᱜᱼᱟ, ᱟᱹᱛᱩ ᱟᱹᱛᱩ ᱨᱮ ᱫᱷᱤᱨᱤ ᱠᱤᱱ ᱵᱤᱫ ᱞᱟᱜᱼᱟ, ᱡᱟᱭᱜᱟ ᱡᱟᱭᱜᱟ ᱨᱮ ᱢᱟᱹᱡᱷᱤ ᱠᱚᱣᱟᱜ ᱴᱨᱮᱱᱤᱝ ᱠᱤᱱ ᱫᱚᱦᱚ ᱞᱮᱜᱼᱟ᱾ ᱥᱤᱧ ᱧᱤᱫᱟᱹ ᱫᱤᱥᱚᱢ ᱫᱟᱬᱟ ᱠᱟᱛᱮ ᱱᱩᱠᱤᱱ ᱛᱤᱨᱤ ᱯᱩᱨᱩᱥ ᱱᱚᱣᱟ ᱯᱮᱥᱟ ᱠᱟᱹᱱᱩᱱ ᱞᱟᱹᱜᱩ ᱦᱚᱪᱚ ᱞᱟᱹᱜᱤᱫ ᱠᱤᱱ ᱠᱟᱹᱢᱤ ᱞᱮᱫᱼᱟ᱾ ᱱᱩᱠᱤᱱ ᱦᱚᱸ ᱟᱹᱰᱤ ᱥᱟᱨᱦᱟᱣ ᱠᱟᱛᱷᱟ᱾ ᱚᱱᱟᱛᱮ ᱱᱩᱠᱤᱱ ᱦᱚᱸ ᱟᱹᱰᱤ ᱵᱚᱱ ᱥᱟᱨᱦᱟᱣ ᱠᱤᱱᱟ᱾ ᱚᱱᱟᱛᱮ ᱱᱚᱣᱟ ᱨᱮ ᱯᱩᱭᱞᱩ ᱫᱚ ᱦᱩᱰᱤᱧ ᱵᱚᱭᱦᱟ ᱦᱩᱭ ᱠᱟᱛᱮ ᱠᱷᱚᱵᱚᱨ ᱯᱩᱭᱞᱩᱭ ᱟᱹᱜᱩ ᱟᱠᱟᱫᱼᱟ᱾ ᱚᱱᱟᱛᱮ ᱦᱩᱰᱤᱧ ᱵᱚᱭᱦᱟ ᱵᱷᱚᱨᱚᱛ ᱵᱟᱹᱵᱩ, ᱱᱩᱭ ᱦᱚᱸ ᱵᱟᱦᱟ ᱢᱟᱞᱟ ᱮᱢ ᱠᱟᱛᱮ ᱵᱚᱱ ᱥᱟᱹᱜᱩᱱᱮᱭᱟ᱾ ᱚᱱᱟ ᱞᱟᱹᱜᱤᱫ ᱤᱧ ᱱᱮᱦᱚᱨ ᱠᱤᱱᱟ ᱫᱟᱹᱠᱷᱤᱱ ᱢᱟᱹᱡᱷᱤ ᱵᱟᱵᱟ ᱫᱮᱣᱥᱚᱞ ᱵᱟᱹᱵᱩ, ᱵᱷᱚᱨᱚᱛ ᱵᱟᱹᱵᱩ, ᱵᱟᱦᱟ ᱢᱟᱞᱟ ᱮᱢ ᱠᱟᱛᱮ ᱥᱟᱨᱦᱟᱣ᱾ ᱚᱱᱟ ᱠᱷᱚᱵᱚᱨ ᱧᱟᱢ ᱠᱟᱛᱮ ᱟᱵᱚᱭᱤᱡ ᱱᱚᱰᱮᱱ ᱠᱚ ᱫᱷᱟᱲ ᱫᱤᱥᱚᱢ ᱨᱮᱱ ᱦᱚᱨᱮᱱᱫᱨᱚᱱᱟᱛᱷ ᱢᱩᱨᱢᱩ, ᱵᱟᱥᱛᱟ ᱥᱚᱨᱮᱱ, ᱵᱤᱰᱤ ᱥᱚᱨᱢᱟᱭ ᱟᱹᱭᱩᱨ ᱞᱮᱫ ᱠᱚᱣᱟ᱾ ᱚᱱᱟᱛᱮ ᱱᱚᱰᱮ ᱯᱷᱳᱴᱳ ᱨᱮ ᱢᱮᱱᱟᱜ ᱠᱚᱣᱟ, ᱵᱟᱹᱧ ᱧᱮᱞ ᱴᱷᱤᱠᱟᱹᱭᱮᱫ ᱠᱚᱣᱟ᱾ ᱛᱚᱵᱮ ᱩᱥᱩᱞ ᱜᱮᱭᱟ ᱟᱹᱰᱤ ᱨᱟᱝᱠᱟ ᱪᱟᱲᱟᱝ ᱦᱟᱲᱟᱢ ᱵᱤᱰᱤ ᱥᱚᱨᱢᱟ, ᱩᱱᱤ ᱦᱚᱸ ᱢᱮᱱᱟᱭ ᱛᱟᱵᱚᱱᱟ᱾ ᱩᱱᱤ ᱵᱤᱰᱤ ᱥᱚᱨᱢᱟ ᱦᱚᱸ ᱵᱟᱦᱟ ᱢᱟᱞᱟ ᱮᱢ ᱠᱟᱛᱮ ᱵᱚᱱ ᱥᱟᱹᱜᱩᱱᱮᱭᱟ᱾ ᱚᱱᱟ ᱞᱟᱹᱜᱤᱫ ᱤᱧ ᱱᱮᱦᱚᱨ ᱠᱤᱱᱟ᱾ ᱟᱨ ᱜᱚᱢᱠᱮ, ᱟᱹᱵᱤᱱ ᱦᱤᱡᱩᱜ ᱵᱤᱱ᱾ ᱵᱤᱰᱤ ᱥᱚᱨᱢᱟ ᱦᱚᱸ ᱵᱟᱦᱟ ᱢᱟᱞᱟ ᱮᱢ ᱠᱟᱛᱮ ᱵᱚᱱ ᱥᱟᱹᱜᱩᱱᱮᱭᱟ᱾ ᱟᱨ ᱩᱱᱤᱭᱟᱜ ᱟᱹᱭᱩᱨ ᱛᱮᱜᱮ, ᱩᱱᱤᱭᱟᱜ ᱠᱟᱛᱷᱟ ᱛᱮ ᱨᱟᱹᱥᱠᱟᱹ ᱠᱟᱛᱮ ᱜᱮ ᱟᱵᱚ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱦᱚᱨᱮᱱᱫᱨᱚᱱᱟᱛᱷ ᱢᱩᱨᱢᱩ ᱯᱩᱭᱞᱩ ᱩᱛᱟᱹᱨ ᱜᱮ ᱟᱡᱟᱜ ᱵᱟᱸᱫᱤ ᱦᱩᱲᱩ ᱟᱹᱠᱷᱨᱤᱧ ᱠᱟᱛᱮ ᱟᱨ ᱵᱮᱝᱠ ᱨᱮᱱᱟᱜ ᱴᱟᱠᱟ ᱠᱷᱚᱨᱚᱪ ᱠᱟᱛᱮ, ᱟᱡᱟᱜ ᱯᱚᱠᱮᱴ ᱠᱷᱚᱱ ᱠᱷᱚᱨᱚᱪ ᱠᱟᱛᱮ ᱵᱟᱥᱛᱟ ᱢᱩᱨᱢᱩᱣᱟᱜ, ᱵᱟᱥᱛᱟ ᱥᱚᱨᱮᱱᱟᱜ ᱟᱹᱭᱩᱨ ᱛᱮ ᱢᱟᱨᱟᱝ ᱫᱟᱫᱟᱦᱟᱜ ᱜᱚᱲᱚ ᱥᱚᱯᱚᱦᱚᱫ ᱛᱮ ᱩᱱᱤ ᱦᱚᱨᱮᱱᱫᱨᱚᱱᱟᱛᱷ ᱢᱩᱨᱢᱩ ᱫᱮᱥ ᱯᱟᱨᱜᱟᱱᱟ 52,000 ᱴᱟᱠᱟ ᱠᱷᱚᱨᱚᱪ ᱠᱟᱛᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞᱮ ᱵᱮᱨᱮᱫ ᱠᱮᱜᱼᱟ, ᱠᱮᱴᱮᱡ ᱠᱮᱜᱼᱟᱭ᱾ ᱚᱱᱟᱛᱮ ᱩᱱᱤ ᱦᱚᱨᱮᱱᱫᱨᱚᱱᱟᱛᱷ ᱫᱮᱥ ᱯᱟᱨᱜᱟᱱᱟ ᱵᱟᱵᱟ ᱵᱟᱦᱟ ᱢᱟᱞᱟ ᱮᱢ ᱠᱟᱛᱮ ᱵᱚᱱ ᱥᱟᱹᱜᱩᱱᱮᱭᱟ᱾ ᱚᱱᱟ ᱞᱟᱹᱜᱤᱫ ᱫᱚᱧ ᱱᱮᱦᱚᱨ ᱠᱤᱱᱟ, ᱱᱚᱜᱼᱚᱭ ᱥᱚᱝᱠᱚᱨ ᱠᱩᱢᱟᱹᱝ, ᱟᱢ ᱦᱚᱸ ᱦᱤᱡᱩᱜ ᱛᱟᱵᱚᱱ ᱢᱮ᱾ ᱤᱱᱟᱹ ᱛᱟᱭᱚᱢ ᱟᱨᱦᱚᱸ ᱱᱚᱰᱮ ᱯᱷᱳᱴᱳ ᱢᱮᱱᱟᱜ ᱜᱮᱭᱟ ᱢᱟᱨᱟᱝ ᱫᱟᱫᱟᱣᱟᱜ ᱵᱟᱨᱭᱟ ᱞᱮᱠᱟ᱾ ᱱᱩᱭ ᱟᱹᱰᱤ ᱥᱟᱹᱜᱩᱱ ᱥᱟᱨᱦᱟᱣ ᱞᱟᱹᱠᱛᱤᱭᱟᱱᱟ᱾ ᱢᱟᱨᱟᱝ ᱫᱟᱫᱟᱣᱟᱜ ᱯᱷᱳᱴᱳ ᱨᱮ ᱫᱚᱥᱟᱨ ᱫᱷᱟᱣ ᱞᱮᱠᱟ ᱵᱟᱦᱟ ᱢᱟᱞᱟᱭ ᱟᱨᱚᱭᱟᱣᱟ ᱱᱚᱞᱫᱚᱦᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ᱾ ᱢᱟᱨᱟᱝ ᱫᱟᱫᱟᱭᱤᱡ ᱢᱟᱨᱟᱝ ᱦᱤᱞᱤ, ᱟᱵᱚᱭᱤᱡ ᱢᱟᱨᱟᱝ ᱦᱤᱞᱤ, ᱩᱱᱤ ᱦᱚᱸ ᱛᱤᱨᱤ ᱯᱩᱨᱩᱥ ᱟᱹᱠᱤᱱ ᱟᱹᱰᱤ ᱦᱟᱨᱠᱮᱛ ᱠᱟᱛᱮ, ᱚᱲᱟᱜ ᱥᱟᱱᱟᱢ ᱜᱤᱫᱽᱨᱟᱹ ᱯᱤᱫᱽᱨᱟᱹ ᱵᱟᱹᱜᱤ ᱠᱟᱛᱮ, ᱜᱷᱚᱨ ᱥᱚᱝᱥᱟᱨ ᱵᱟᱹᱜᱤ ᱠᱟᱛᱮ, ᱟᱹᱛᱩ ᱟᱹᱛᱩ ᱚᱲᱟᱜ ᱵᱟᱹᱜᱤ ᱠᱟᱛᱮ ᱫᱤᱥᱚᱢ ᱫᱤᱥᱚᱢ ᱠᱤᱱ ᱫᱟᱬᱟ ᱞᱮᱜᱼᱟ᱾ ᱩᱱᱤ ᱫᱚᱭ ᱡᱤᱣᱤᱫ ᱜᱮᱭᱟ᱾ ᱩᱱᱤ ᱢᱟᱨᱟᱝ ᱦᱤᱞᱤ ᱫᱚ ᱟᱵᱚ ᱫᱚ ᱫᱚᱲ ᱫᱚᱲ ᱱᱤᱛ ᱦᱚᱸᱭ ᱛᱤᱸᱜᱩ ᱟᱠᱟᱱᱟ᱾ ᱩᱱᱠᱤᱱ ᱦᱚᱸ ᱵᱟᱦᱟ ᱢᱟᱞᱟ ᱮᱢ ᱠᱟᱛᱮ ᱵᱚᱱ ᱥᱟᱨᱦᱟᱣ ᱠᱤᱱᱟ᱾ ᱚᱱᱟ ᱞᱟᱹᱜᱤᱫ ᱫᱩᱧ ᱱᱮᱦᱚᱨ ᱠᱤᱱᱟ, ᱵᱟᱹᱵᱩ ᱫᱚᱥᱚᱨᱚᱛᱷ ᱵᱟᱹᱵᱩ, ᱟᱹᱵᱤᱱ ᱢᱟᱨᱟᱝ ᱦᱮᱞᱟ ᱵᱟᱦᱟ ᱢᱟᱞᱟ ᱮᱢ ᱠᱟᱛᱮ ᱥᱟᱹᱜᱩᱱ ᱥᱟᱨᱦᱟᱣ ᱵᱤᱱ᱾ ᱤᱱᱟᱹ ᱛᱟᱭᱚᱢ ᱫᱚ ᱱᱚᱜᱼᱚᱭ ᱡᱮ ᱯᱮᱥᱟ ᱠᱟᱹᱱᱩᱱ ᱞᱟᱹᱜᱩᱭᱮᱱ, ᱱᱚᱣᱟ ᱨᱮᱱᱟᱜ ᱫᱟᱲᱮ ᱫᱚ ᱟᱹᱰᱤ ᱚᱥᱟᱨᱟ, ᱟᱹᱰᱤ ᱩᱥᱩᱞᱟᱱᱟ᱾ ᱥᱚᱨᱠᱟᱨ ᱠᱚ, ᱟᱵᱚᱨᱤᱱ ᱜᱚᱢᱠᱮ ᱠᱚᱫᱚ ᱠᱚ ᱢᱮᱱ ᱠᱮᱜᱼᱟ ᱡᱮ ᱦᱟᱢᱟᱨᱟ ᱜᱟᱸᱣ ᱢᱮ ᱦᱟᱢᱟᱨᱟ ᱨᱟᱡᱽ, ᱦᱟᱢᱟᱨᱟ ᱜᱟᱸᱣ ᱢᱮ ᱥᱚᱥᱟᱥᱚᱱ ᱨᱟᱡᱽ, ᱟᱵᱚᱣᱟᱜ ᱟᱛᱳ ᱨᱮ ᱟᱵᱚᱣᱟᱜ ᱨᱟᱡᱽ, ᱟᱵᱚ ᱟᱛᱳ ᱨᱮᱱᱟᱜ ᱥᱟᱥᱚᱱ ᱟᱵᱚ ᱛᱮᱜᱮ ᱵᱚᱱ ᱪᱟᱞᱟᱣᱟ, ᱚᱱᱟ ᱠᱟᱹᱱᱩᱱ ᱠᱟᱱᱟ᱾ ᱢᱟᱹᱡᱷᱤ ᱠᱚ ᱟᱨ ᱜᱚᱰᱮᱛ ᱠᱚ ᱥᱟᱱᱟᱢ ᱜᱚᱨᱟᱢ ᱜᱟᱶᱞᱟ ᱠᱚ ᱧᱟᱢ ᱟᱠᱟᱫ ᱛᱟᱵᱚᱱᱟ᱾ ᱟᱫᱚ ᱱᱚᱣᱟ ᱨᱮ ᱱᱩᱠᱩ ᱦᱚᱸ ᱟᱹᱰᱤ ᱥᱟᱹᱜᱩᱱ ᱥᱟᱨᱦᱟᱣ ᱛᱟᱵᱚ᱾ ᱚᱱᱟᱛᱮ ᱱᱤᱛ ᱫᱚ ᱱᱚᱞᱫᱚᱦᱟ ᱜᱚᱨᱟᱢ ᱜᱟᱶᱞᱟ ᱠᱚᱭᱤᱡ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱛᱤᱠᱤᱱ ᱦᱚᱸ ᱵᱟᱦᱟ ᱢᱟᱞᱟ ᱮᱢ ᱠᱟᱛᱮ ᱵᱚᱱ ᱥᱟᱹᱜᱩᱱ ᱥᱟᱨᱦᱟᱣ ᱠᱤᱱᱟ᱾ ᱜᱚᱵᱚᱨᱫᱷᱚᱱ ᱵᱟᱹᱵᱩ, ᱵᱟᱦᱟ ᱢᱟᱞᱟ᱾ ᱚᱱᱟ ᱥᱟᱶᱛᱮ ᱢᱟᱹᱡᱷᱤ ᱟᱭᱳ ᱫᱩᱨᱜᱟᱹ ᱵᱟᱹᱵᱩ, ᱢᱟᱹᱡᱷᱤ ᱦᱟᱲᱟᱢ ᱯᱟᱱᱛᱮ ᱨᱮ ᱦᱤᱡᱩᱜ ᱵᱤᱱ᱾ ᱠᱟᱹᱡ ᱥᱟᱦᱟ ᱧᱚᱜ᱾ ᱵᱟᱦᱟ ᱢᱟᱞᱟ ᱟᱨᱟᱣ ᱠᱟᱛᱮ ᱵᱚ ᱥᱟᱨᱦᱟᱣ ᱠᱤᱱᱟ᱾ ᱥᱩᱱᱟᱹᱢᱤ ᱵᱤᱴᱤ, ᱢᱟᱹᱡᱷᱤ ᱵᱩᱲᱦᱤ, ᱟᱢ ᱫᱚ ᱥᱟᱨᱦᱟᱣᱮ ᱛᱟᱵᱚᱱ ᱢᱮ᱾ ᱚᱱᱟ ᱥᱟᱶᱛᱮ ᱟᱵᱚ ᱜᱚᱨᱟᱢ ᱨᱤᱱᱤᱡ ᱜᱮ ᱜᱚᱰᱮᱛ ᱵᱟᱵᱟ ᱵᱟᱠᱩᱴ ᱢᱩᱨᱢᱩ, ᱱᱩᱭ ᱦᱚᱸ ᱜᱚᱰᱮᱛ ᱵᱟᱵᱟ ᱠᱟᱱᱟᱭ᱾ ᱱᱩᱭ ᱦᱚᱸ ᱵᱟᱦᱟ ᱢᱟᱞᱟ ᱮᱢ ᱠᱟᱛᱮ ᱵᱚ ᱥᱟᱨᱦᱟᱣᱮᱭᱟ᱾ ᱟᱨ ᱵᱟᱹᱦᱩ ᱜᱚᱰᱮᱛ ᱟᱭᱳ ᱦᱚᱸ ᱱᱩᱭ ᱯᱟᱱᱛᱮ ᱨᱮ ᱦᱤᱡᱩᱜ ᱢᱟ᱾ ᱦᱮᱸ, ᱪᱩᱱᱩ ᱵᱟᱹᱵᱩ, ᱵᱟᱦᱟ ᱢᱟᱞᱟ ᱮᱢ ᱠᱟᱛᱮ ᱜᱚᱰᱮᱛ ᱦᱟᱲᱟᱢ ᱥᱟᱨᱦᱟᱣ ᱛᱟᱵᱚᱱ ᱢᱮ᱾ ᱚᱱᱟ ᱥᱟᱶᱛᱮ ᱜᱚᱰᱮᱛ ᱟᱭᱳ ᱫᱚ, ᱢᱟ ᱥᱩᱱᱟᱹᱢᱤ, ᱟᱢᱜᱮ᱾ ᱤᱱᱟᱹ ᱛᱟᱭᱚᱢ ᱯᱟᱹᱞᱤ ᱜᱚᱰᱮᱛ ᱵᱟᱨ ᱦᱚᱲ, ᱟᱨ ᱢᱤᱫᱴᱟᱝ ᱜᱚᱰᱮᱛ ᱛᱟᱵᱚ ᱥᱤᱵᱟ ᱢᱩᱨᱢᱩ, ᱩᱱᱤ ᱦᱚᱸ ᱵᱟᱦᱟ ᱢᱟᱞᱟ ᱮᱢ ᱠᱟᱛᱮ, ᱵᱟᱹᱵᱩ ᱫᱷᱟᱱᱟᱭ ᱵᱟᱹᱵᱩᱧ ᱱᱮᱦᱚᱨ ᱢᱮᱭᱟ, ᱥᱟᱨᱦᱟᱣ ᱛᱟᱵᱚᱱ ᱢᱮ᱾ ᱵᱟᱹᱦᱩ, ᱟᱹᱵᱤᱱ ᱦᱚᱸ ᱯᱟᱱᱛᱮ ᱨᱮ ᱦᱤᱡᱩᱜ ᱵᱤᱱ᱾ ᱦᱚᱸ, ᱠᱮᱢᱨᱟ ᱵᱟᱹᱵᱩ, ᱟᱹᱵᱤᱱ ᱱᱩᱠᱩ ᱠᱚᱣᱟᱜ ᱯᱷᱳᱴᱳ ᱫᱚ ᱟᱹᱰᱤ ᱪᱮᱦᱨᱟ ᱦᱟᱛᱟᱣ ᱠᱟᱜ ᱛᱟᱵᱚᱱ ᱵᱤᱱ᱾ ᱟᱨ ᱟᱵᱚᱨᱮᱱ ᱪᱩᱱᱩ ᱵᱟᱹᱵᱩ, ᱱᱚᱣᱟ ᱠᱚ ᱯᱷᱳᱴᱳ ᱟᱹᱰᱤ ᱪᱮᱦᱨᱟ ᱦᱟᱛᱟᱣ ᱠᱟᱜ ᱯᱮ᱾ ᱦᱮᱸ, ᱦᱮᱸ, ᱟᱨᱟᱣ ᱞᱟᱹᱜᱤᱫ ᱫᱮ ᱵᱟᱹᱦᱩ, ᱡᱚᱥᱳᱫᱟ ᱵᱟᱹᱦᱩ, ᱦᱤᱡᱩᱜ ᱵᱤᱱ᱾ ᱟᱫᱚ ᱱᱤᱛ ᱫᱚ ᱜᱟᱛᱮ ᱤᱧ ᱜᱤᱧ ᱥᱟᱨᱮᱡ ᱟᱠᱟᱱᱟ᱾ ᱤᱧ ᱦᱚᱸ ᱛᱟᱵᱚ ᱱᱚᱣᱟ ᱜᱚᱨᱟᱢ ᱨᱤᱱᱤᱡ ᱱᱟᱭᱠᱮ ᱵᱟᱵᱟ ᱠᱟᱹᱱᱟᱹᱧ᱾ ᱤᱧ ᱫᱚᱯᱮ ᱥᱟᱨᱦᱟᱣᱤᱧᱟ? ᱵᱟᱝᱠᱷᱟᱱ ᱥᱟᱨᱦᱟᱣᱤᱧ ᱯᱮ᱾ ᱥᱟᱶᱛᱮ ᱱᱟᱭᱠᱮ ᱮᱨᱟ ᱦᱚᱸᱢ ᱦᱤᱡᱩᱜᱼᱟ᱾ ᱱᱚᱣᱟ ᱜᱚᱨᱟᱢ ᱨᱤᱱᱤᱡ ᱱᱟᱭᱠᱮ ᱵᱟᱵᱟ, ᱡᱟᱦᱟᱸᱭ ᱫᱚ ᱱᱚᱣᱟ ᱟᱹᱛᱩ ᱨᱮᱱᱟᱜ ᱨᱩᱣᱟᱹ ᱦᱟᱹᱥᱩ, ᱫᱩᱠ ᱥᱩᱠ, ᱜᱚᱨᱟᱢ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱛᱮ ᱡᱟᱦᱟᱸ ᱫᱚᱭ ᱵᱚᱸᱜᱟ ᱵᱩᱨᱩ ᱟᱵᱚᱱ ᱠᱟᱱᱟ, ᱚᱱᱟᱛᱮ ᱟᱹᱞᱤᱧ ᱯᱟᱦᱴᱟ ᱠᱷᱚᱱ ᱱᱩᱭ ᱱᱟᱭᱠᱮ ᱵᱟᱵᱟ ᱦᱚᱸ ᱛᱮᱦᱮᱧ ᱫᱚ ᱱᱚᱣᱟ ᱜᱨᱟᱢ ᱥᱚᱵᱷᱟ ᱫᱤᱵᱚᱥ ᱨᱮ ᱵᱟᱦᱟ ᱢᱟᱞᱟ ᱛᱮ ᱱᱩᱭ ᱦᱚᱸᱵᱚᱱ ᱥᱟᱨᱦᱟᱣ ᱠᱟᱭᱟ᱾ ᱢᱟᱹᱱ ᱞᱚᱠᱷᱚᱱ ᱪᱚᱱᱫᱨᱚ ᱢᱩᱨᱢᱩ᱾ ᱚᱱᱟ ᱥᱟᱶ ᱥᱟᱶᱛᱮ ᱱᱟᱭᱠᱮ ᱟᱭᱳ ᱵᱚᱸᱜᱟ ᱵᱩᱨᱩ ᱠᱚᱭ ᱩᱢ ᱩᱢᱟᱹᱲ ᱠᱚᱣᱟ, ᱜᱮᱡ ᱜᱩᱨᱤᱡ ᱮ ᱠᱟᱹᱢᱤᱭᱟ, ᱚᱱᱟᱛᱮ ᱱᱟᱭᱠᱮ ᱟᱭᱳ ᱦᱚᱸ ᱵᱟᱦᱟ ᱢᱟᱞᱟ ᱛᱮᱵᱚᱱ ᱥᱟᱨᱦᱟᱣ ᱠᱮᱫᱮᱭᱟ᱾ ᱥᱟᱹᱜᱩᱱ ᱥᱟᱨᱦᱟᱣ᱾ ᱥᱟᱶᱛᱟ ᱨᱤᱱ ᱥᱟᱜᱟᱢ ᱜᱚᱢᱠᱮ ᱠᱚ, ᱫᱚᱨᱚᱫᱤᱭᱟᱹ ᱠᱚᱫᱚ ᱵᱚᱱ ᱥᱟᱨᱦᱟᱣ ᱠᱮᱫ ᱠᱚᱣᱟ᱾ ᱱᱩᱠᱩ ᱥᱟᱨᱦᱟᱣ ᱥᱟᱶ ᱛᱮᱜᱮ ᱛᱮᱦᱮᱧᱟᱜ ᱦᱮᱡ ᱥᱮᱴᱮᱨ ᱟᱠᱟᱱ ᱱᱚᱣᱟ ᱜᱚᱨᱟᱢ ᱨᱤᱱ ᱟᱭᱳ ᱠᱚ, ᱵᱟᱵᱟ ᱠᱚ, ᱠᱟᱠᱟ ᱠᱚ, ᱠᱷᱩᱲᱟᱹ ᱠᱚ, ᱦᱚᱯᱚᱱ ᱟᱭᱳ ᱠᱚ, ᱢᱟᱨᱟᱝ ᱟᱭᱳ ᱠᱚ, ᱢᱟᱨᱟᱝ ᱵᱟᱵᱟ ᱠᱚ, ᱥᱟᱶᱛᱮ ᱵᱚᱠᱚ ᱵᱚᱭᱦᱟ, ᱧᱟᱛᱭᱟ ᱜᱚᱛᱚᱠ, ᱦᱚᱱ ᱠᱤᱢᱤᱱ ᱠᱚ, ᱦᱚᱯᱚᱱ ᱠᱚ, ᱥᱟᱱᱟᱢ ᱠᱚᱜᱮ, ᱱᱟᱹᱛᱤ ᱠᱚ, ᱯᱩᱛᱤ ᱠᱚ, ᱡᱟᱭ ᱠᱚᱨᱟᱲ ᱠᱚ, ᱥᱟᱱᱟᱢ ᱠᱚᱜᱮ ᱱᱚᱣᱟ ᱜᱨᱟᱢ ᱥᱚᱵᱷᱟ ᱥᱮ ᱯᱮᱥᱟ ᱠᱟᱹᱱᱩᱱ ᱨᱮᱱᱟᱜ ᱚᱱᱩᱢᱳᱫᱚᱱ ᱫᱤᱱ ᱨᱮ ᱥᱟᱱᱟᱢ ᱠᱚᱜᱮ ᱟᱯᱮ ᱫᱚ ᱥᱟᱹᱜᱩᱱ ᱥᱟᱨᱦᱟᱣ, ᱥᱟᱱᱟᱢ ᱠᱚᱜᱮ ᱞᱟᱥᱟᱬᱦᱮᱫ ᱡᱚᱦᱟᱨ, ᱥᱟᱱᱟᱢ ᱠᱚᱜᱮ ᱛᱤ ᱛᱷᱟᱭᱚ ᱟᱛᱮ ᱥᱟᱹᱜᱩᱱ ᱥᱟᱨᱦᱟᱣ᱾ ᱱᱤᱛᱟᱜ ᱱᱚᱣᱟ ᱠᱟᱹᱢᱤ ᱠᱚᱨᱟ ᱫᱚᱵᱚᱱ ᱢᱩᱪᱟᱹᱫ ᱠᱮᱜᱼᱟ᱾ ᱟᱫᱚ ᱠᱟᱹᱴᱤᱡ ᱵᱚᱱ ᱮᱱᱮᱡ ᱡᱚᱝ, ᱥᱮᱨᱮᱧ ᱡᱚᱝᱟ᱾ ᱟᱨ ᱟᱬᱛᱤ ᱟᱠᱟᱫ ᱠᱚ ᱫᱷᱩᱨᱟᱹ ᱫᱷᱩᱨᱤ ᱠᱚ, ᱚᱱᱟ ᱠᱚ ᱪᱷᱩᱴᱟᱹᱜ ᱛᱟᱵᱚᱱ ᱯᱮ᱾ ᱟᱨ ᱱᱩᱠᱩ ᱠᱚ, ᱱᱩᱠᱤᱱ ᱵᱚᱱ ᱦᱤᱲᱤᱧ ᱜᱚᱫ ᱞᱮᱫ ᱠᱤᱱᱟ᱾ ᱚᱱᱟᱛᱮ ᱱᱩᱠᱤᱱ ᱜᱩᱨᱩ ᱜᱚᱢᱠᱮ ᱢᱟᱞᱞᱟᱨᱯᱚᱱ ᱞᱟᱹᱜᱤᱫ ᱫᱚ ᱜᱚᱵᱚᱨᱫᱷᱚᱱ ᱵᱟᱵᱩᱧ ᱱᱮᱦᱚᱨᱟᱭᱟ, ᱟᱹᱵᱤᱱ ᱱᱮᱦᱚᱨ ᱵᱤᱱ᱾ ᱠᱤᱪᱷᱩᱜᱟᱱ ᱡᱤᱱᱤᱥ ᱱᱟᱜ ᱤᱧ ᱢᱮᱱᱟ ᱤᱧ᱾ ᱥᱟᱶᱛᱮ ᱱᱤᱛ ᱫᱚ ᱱᱚᱣᱟ ᱯᱮᱥᱟ ᱠᱟᱹᱱᱩᱱ ᱞᱟᱹᱜᱩ ᱦᱚᱪᱚ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱥᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱥᱮ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱟᱦᱟᱞ, ᱢᱟᱨᱟᱝ ᱫᱟᱫᱟ ᱫᱚ ᱱᱚᱣᱟ ᱢᱟᱦᱟᱞ ᱫᱚ ᱫᱷᱟᱲ ᱫᱤᱥᱚᱢ ᱠᱷᱚᱱ ᱮᱦᱚᱵ ᱠᱟᱛᱮ ᱯᱩᱨᱵᱤ ᱥᱤᱝᱵᱷᱩᱢ, ᱯᱩᱨᱵᱤ ᱥᱤᱝᱵᱷᱩᱢ ᱠᱷᱚᱱ ᱜᱚᱴᱟ ᱫᱤᱥᱚᱢ ᱯᱟᱥᱱᱟᱣ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱚᱥᱟᱨ ᱯᱟᱥᱱᱟᱣ ᱠᱟᱛᱮ ᱠᱟᱹᱢᱤ ᱦᱚᱨᱟᱭ ᱮᱦᱚᱵ ᱞᱮᱜᱼᱟ ᱟᱨᱮ ᱪᱟᱹᱞᱩ ᱟᱠᱟᱜᱼᱟ᱾ ᱦᱚᱭᱛᱚ ᱡᱟᱦᱟᱸ ᱡᱟᱦᱟᱸ ᱠᱚᱨᱮ ᱫᱚ ᱤᱱᱠᱟᱹ ᱦᱟᱹᱯᱤᱫ ᱟᱠᱟᱱᱟ,